ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱜᱮ ᱡᱮ ᱱᱤᱛᱚᱜ ᱥᱟᱱᱛᱟᱞᱤ ᱯᱷᱤᱞᱢ ᱤᱱᱰᱟᱥᱴᱨᱤ ᱨᱮᱱ ᱟᱨ ᱢᱤᱫᱴᱮᱱ ᱦᱤᱨᱳᱭᱤᱱ ᱟᱵᱚ ᱛᱟᱞᱟ ᱠᱷᱚᱱ ᱮ ᱥᱟᱦᱟ ᱥᱟᱺᱜᱤᱧ ᱮᱱᱟ᱾ ᱟᱨ ᱩᱱᱤᱭᱟᱜ ᱧᱩᱛᱩᱢ ᱫᱚ ᱛᱟᱦᱮᱸ ᱠᱟᱱᱟ ᱚᱧᱡᱚᱞᱤ ᱦᱟᱸᱥᱫᱟ᱾ ᱦᱳᱭ ᱜᱟᱛᱮ ᱠᱚ, ᱩᱱᱤ ᱫᱚ ᱡᱟᱹᱥᱛᱤ ᱯᱷᱤᱞᱢ ᱨᱮ ᱵᱟᱭ ᱠᱟᱹᱢᱤ ᱞᱮᱫ ᱨᱮᱦᱚᱸ ᱮᱞᱵᱟᱢ ᱨᱮ ᱠᱟᱹᱢᱤ ᱟᱠᱟᱫ ᱛᱟᱵᱚᱱ ᱜᱮᱭᱟ᱾ ᱟᱨ ᱟᱹᱰᱤᱜᱟᱱ ᱮᱞᱵᱟᱢ ᱨᱮ, ᱮᱞᱵᱟᱢ ᱵᱷᱤᱰᱤᱭᱳ ᱨᱮ ᱠᱟᱹᱢᱤ ᱞᱮᱫ ᱛᱟᱵᱚᱱᱟ᱾ ᱩᱱᱤ ᱫᱚ ᱨᱚᱵᱤ ᱦᱟᱸᱥᱫᱟ ᱥᱟᱞᱟᱜ ᱦᱚᱸ, ᱡᱟᱦᱟᱸᱭ ᱫᱚ ᱟᱵᱚ ᱯᱨᱮᱢ ᱫᱟ ᱢᱮᱱᱛᱮ ᱵᱚ ᱵᱟᱰᱟᱭ ᱠᱟᱱᱟ, ᱩᱱᱤ ᱥᱟᱞᱟᱜ ᱦᱚᱸ ᱢᱤᱫᱴᱮᱱ ᱮᱞᱵᱟᱢ ᱨᱮ ᱠᱟᱹᱢᱤ ᱞᱮᱫᱼᱟ᱾ ᱟᱨ ᱩᱱᱤ ᱫᱚ ᱚᱧᱡᱚᱞᱤ ᱦᱟᱸᱥᱫᱟ᱾ ᱦᱳᱭ ᱜᱟᱛᱮ ᱠᱚ, ᱚᱧᱡᱚᱞᱤ ᱦᱟᱸᱥᱫᱟ ᱟᱹᱰᱤ ᱢᱚᱡᱽ ᱮᱠᱴᱨᱮᱥ ᱮ ᱛᱟᱦᱮᱸ ᱠᱟᱱ ᱛᱟᱵᱚᱱᱟ᱾ ᱟᱨ ᱩᱱᱤ ᱜᱮ ᱱᱟᱦᱟᱜ ᱱᱤᱛᱚᱜ ᱟᱵᱚ ᱛᱟᱞᱟ ᱠᱷᱚᱱ ᱮ ᱥᱟᱦᱟ ᱥᱟᱺᱜᱤᱧ ᱮᱱᱟ, ᱩᱱᱤ ᱵᱚᱸᱜᱟ ᱛᱟᱞᱟᱭᱮᱱᱟ᱾ ᱛᱚ ᱜᱟᱛᱮ ᱠᱚ, ᱱᱤᱛᱚᱜ ᱫᱷᱟᱹᱵᱤᱡ ᱦᱟᱸᱜ ᱵᱟᱝ ᱵᱟᱰᱟᱭ ᱠᱟᱱᱟ ᱡᱮ ᱚᱧᱡᱚᱞᱤ ᱦᱟᱸᱥᱫᱟ ᱫᱚ ᱪᱤᱠᱟᱹᱛᱮᱭ ᱵᱚᱸᱜᱟ ᱛᱟᱞᱟᱭᱮᱱᱟ᱾ ᱢᱮᱱᱠᱷᱟᱱ ᱡᱟᱦᱟᱸ ᱞᱮᱠᱟ ᱠᱷᱚᱵᱚᱨ ᱛᱟᱞᱟᱛᱮ ᱟᱸᱡᱚᱢᱚᱜ ᱠᱟᱱᱟ ᱡᱮ ᱩᱱᱤ ᱫᱚ ᱦᱟᱸᱜ ᱟᱡ ᱛᱮᱜᱮ ᱟᱭᱟᱜ ᱡᱤᱣᱤ ᱵᱟᱹᱛᱤ ᱤᱬᱤᱡ ᱠᱮᱜᱼᱟ᱾ ᱛᱚ ᱜᱟᱛᱮ ᱠᱚ, ᱱᱚᱝᱠᱟ ᱜᱮ ᱟᱹᱰᱤᱜᱟᱱ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱠᱚ ᱦᱟᱸᱜ ᱠᱚ ᱵᱚᱸᱜᱟ ᱛᱟᱞᱟᱜ ᱠᱟᱱᱟ, ᱱᱚᱝᱠᱟ ᱜᱮ ᱟᱠᱚᱣᱟᱜ ᱡᱤᱣᱤ ᱵᱟᱹᱛᱤ ᱠᱚ ᱤᱬᱤᱡ ᱮᱜᱼᱟ᱾ ᱪᱮᱫ ᱠᱚ ᱫᱩᱠ ᱡᱟᱞᱟ ᱛᱮᱪᱚ᱾ ᱛᱷᱚᱲᱟ ᱫᱤᱱ ᱞᱟᱦᱟ ᱟᱵᱚ ᱵᱚᱱ ᱧᱮᱞ ᱞᱮᱜᱼᱟ ᱡᱮ ᱡᱟᱦᱟᱸᱭ ᱞᱚᱵᱚ ᱦᱟᱸᱥᱫᱟ ᱨᱮᱱ ᱡᱟᱦᱟᱸᱭ ᱜᱟᱨᱞᱯᱷᱨᱮᱱᱰ ᱡᱟᱦᱟᱸᱭ ᱠᱚ ᱢᱮᱛᱟᱭ ᱠᱟᱱᱟ ᱥᱳᱞᱳᱢᱤ ᱢᱩᱨᱢᱩ, ᱩᱱᱤ ᱦᱚᱸ ᱟᱭᱟᱜ ᱡᱤᱣᱤ ᱵᱟᱹᱛᱤ ᱛᱟᱭ ᱤᱬᱤᱡ ᱠᱮᱜᱼᱟ, ᱩᱱᱤ ᱦᱚᱸᱭ ᱯᱟᱹᱥᱤ ᱜᱚᱡ ᱮᱱᱟ᱾ ᱛᱚ ᱜᱟᱛᱮ ᱠᱚ, ᱱᱚᱝᱠᱟ ᱫᱚ ᱵᱟᱝ ᱠᱟᱹᱢᱤ ᱞᱟᱹᱠᱛᱤ ᱠᱟᱱᱟ᱾ ᱪᱮᱫᱟᱜ ᱥᱮ ᱡᱟᱦᱟᱸ ᱛᱤᱱᱟᱹᱜ ᱜᱮ ᱟᱢᱮᱢ ᱫᱩᱠ ᱠᱚᱜ ᱨᱮᱦᱚᱸ ᱡᱮ ᱟᱢ ᱛᱮᱫᱚ ᱟᱢᱟᱜ ᱡᱤᱣᱤ ᱵᱟᱹᱛᱤ ᱫᱚ ᱟᱞᱚᱢ ᱤᱬᱤᱡᱟ᱾ ᱪᱮᱫᱟᱜ ᱥᱮ ᱛᱤᱱᱟᱹᱜ ᱠᱚᱥᱴᱚ ᱠᱟᱛᱮ ᱪᱟᱸᱫᱚ ᱵᱚᱸᱜᱟ ᱟᱵᱚ ᱡᱤᱣᱤ ᱮᱢᱟᱵᱚᱱ ᱠᱟᱱᱟ, ᱱᱚᱣᱟ ᱫᱷᱟᱹᱨᱛᱤ ᱯᱩᱨᱤ ᱨᱮ ᱟᱵᱚᱨᱮᱱ ᱜᱚ-ᱵᱟᱵᱟ ᱛᱟᱞᱟᱛᱮ ᱡᱚᱱᱚᱢᱮ ᱮᱢᱟᱵᱚᱱ ᱠᱟᱱᱟ᱾ ᱟᱨ ᱟᱵᱚᱨᱮᱱ ᱜᱚ-ᱵᱟᱵᱟ ᱛᱤᱱᱟᱹᱜ ᱠᱚᱥᱴᱚ ᱦᱟᱨᱠᱮᱛ ᱠᱟᱛᱮ ᱟᱵᱚ ᱠᱚ ᱦᱟᱨᱟ ᱵᱩᱨᱩᱭᱮᱫ ᱵᱚᱱᱟ᱾ ᱟᱨ ᱡᱩᱫᱤ ᱢᱤᱫ ᱜᱷᱟᱹᱲᱤ ᱛᱮ ᱡᱟᱦᱟᱱᱟᱜ ᱫᱩᱠ ᱧᱟᱢ ᱠᱟᱛᱮ ᱥᱮ ᱡᱟᱦᱟᱱᱟᱜ ᱫᱩᱠ ᱠᱟᱛᱮ ᱡᱩᱫᱤ ᱟᱵᱚ ᱟᱵᱚᱣᱟᱜ ᱡᱤᱣᱤ ᱵᱟᱹᱛᱤ ᱵᱚᱱ ᱤᱬᱤᱡᱟ, ᱛᱚ ᱟᱵᱚ ᱠᱷᱚᱱ ᱠᱚᱥᱴᱚ ᱢᱟ ᱩᱱᱤᱭ ᱵᱩᱡᱷᱟᱹᱣᱟ ᱡᱟᱦᱟᱸᱭ ᱫᱚ ᱟᱢᱮ ᱡᱟᱱᱟᱢ ᱟᱠᱟᱫ ᱢᱮᱭᱟ, ᱡᱟᱦᱟᱸᱭ ᱫᱚ ᱟᱢᱮ ᱦᱟᱨᱟ ᱵᱩᱨᱩ ᱟᱠᱟᱫ ᱢᱮᱭᱟ᱾ ᱛᱚ ᱜᱟᱛᱮ ᱠᱚ ᱦᱟᱸᱜ, ᱱᱤᱛᱚᱜ ᱫᱚ ᱩᱱᱟᱹᱜ ᱫᱚ ᱦᱟᱸᱜ ᱵᱟᱵᱚᱱ ᱠᱚᱢᱮᱱᱴᱟ ᱥᱮ ᱩᱱᱟᱹᱜ ᱫᱚ ᱦᱟᱸᱜ ᱵᱟᱵᱚᱱ ᱜᱟᱞᱢᱟᱨᱟᱜᱼᱟ᱾ ᱠᱷᱟᱹᱞᱤ ᱱᱤᱭᱟᱹ ᱜᱮ ᱢᱤᱫᱴᱮᱱ ᱠᱷᱚᱵᱚᱨ ᱛᱟᱦᱮᱸ ᱠᱟᱱᱟ ᱡᱮ ᱟᱵᱚ ᱛᱟᱞᱟ ᱠᱷᱚᱱ ᱚᱧᱡᱚᱞᱤ ᱦᱟᱸᱥᱫᱟ, ᱡᱟᱦᱟᱸᱭ ᱫᱚ ᱮᱞᱵᱟᱢ ᱠᱚᱨᱮ ᱦᱟᱸᱜ ᱮ ᱠᱟᱹᱢᱤ ᱵᱟᱲᱟ ᱞᱮᱫ ᱛᱟᱵᱚᱱᱟ, ᱢᱤᱫᱴᱮᱱ ᱥᱟᱱᱛᱟᱞᱤ ᱯᱷᱤᱞᱢ ᱤᱱᱰᱟᱥᱴᱨᱤ ᱨᱮᱱ ᱦᱤᱨᱳᱭᱤᱱ ᱜᱮᱵᱚ ᱢᱮᱱ ᱠᱮᱭᱟ, ᱡᱟᱦᱟᱸᱭ ᱫᱚ ᱯᱨᱮᱢ ᱫᱟ, ᱡᱟᱦᱟᱸᱭ ᱫᱚ ᱨᱚᱵᱤ ᱦᱟᱸᱥᱫᱟ ᱥᱟᱞᱟᱜ ᱦᱚᱸ ᱩᱱᱤ ᱨᱳᱞ ᱟᱠᱟᱫ ᱛᱟᱵᱚᱱᱟ, ᱩᱱᱤ ᱮᱞᱵᱟᱢ ᱨᱮ ᱠᱟᱹᱢᱤ ᱟᱠᱟᱫ ᱛᱟᱵᱚᱱᱟ, ᱩᱱᱤ ᱦᱟᱸᱜ ᱟᱵᱚ ᱛᱟᱞᱟ ᱠᱷᱚᱱ ᱱᱤᱛᱮ ᱥᱟᱦᱟ ᱥᱟᱺᱜᱤᱧ ᱮᱱᱟ᱾ ᱛᱚ ᱟᱵᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ, ᱪᱟᱸᱫᱚ ᱵᱚᱸᱜᱟ ᱴᱷᱮᱱ ᱱᱚᱣᱟ ᱵᱚᱱ ᱟᱥᱚᱜᱼᱟ ᱡᱮ ᱩᱱᱤ ᱥᱚᱨᱚᱜᱽ ᱯᱩᱨᱤ ᱨᱮ ᱱᱟᱯᱟᱭ ᱛᱮᱠᱚ ᱫᱚᱦᱚ ᱠᱟᱭ ᱢᱟ ᱵᱟᱲᱮ᱾